ᱢᱤᱫᱴᱟᱝ ᱠᱟᱝᱠᱟᱞ ᱠᱚ ᱵᱮᱱᱟᱣ ᱟᱠᱟᱫᱼᱟ ᱱᱚᱰᱮ᱾ ᱚᱱᱟ ᱨᱮᱭᱟᱜ ᱨᱤᱡᱮᱱ ᱫᱚ ᱱᱚᱣᱟ ᱠᱟᱱᱟ, ᱞᱟᱥᱴ ᱵᱟᱨᱭᱟ ᱵᱷᱤᱰᱤᱭᱳ ᱨᱮ ᱡᱟᱦᱟᱸ ᱞᱮᱠᱟᱧ ᱞᱟᱹᱭ ᱞᱮᱜᱼᱟ ᱠᱤ ᱦᱚᱲᱟᱜ ᱯᱩᱭᱞᱩ ᱢᱟᱹᱱᱢᱤᱭᱟᱜ ᱡᱟᱝ ᱫᱚ ᱱᱚᱰᱮ ᱜᱮ ᱧᱟᱢ ᱞᱮᱱᱟ᱾ ᱮᱠᱪᱩᱭᱮᱞᱤ ᱥᱟᱹᱨᱤ ᱵᱟᱱᱫᱩᱠ ᱠᱟᱱᱟ᱾ ᱟᱨ ᱱᱚᱣᱟ ᱧᱮᱞ ᱯᱮ, ᱱᱚᱣᱟ ᱥᱟᱹᱨᱤ ᱵᱟᱱᱫᱩᱠ ᱠᱟᱱᱟ᱾ ᱟᱨ ᱱᱚᱣᱟ ᱠᱷᱚᱱ ᱵᱩᱞᱮᱴ ᱚᱰᱚᱠ ᱠᱟᱛᱮ ᱮᱢ ᱟᱠᱟᱫᱤᱧᱟᱭ᱾ ᱱᱚᱰᱮ ᱫᱚ ᱵᱩᱞᱮᱴ ᱢᱮᱱᱟᱜᱼᱟ, ᱪᱷᱚ ᱨᱟᱣᱩᱱᱰ ᱢᱮᱱᱟᱜᱼᱟ ᱱᱚᱰᱮ, ᱥᱤᱠᱥ ᱨᱟᱣᱩᱱᱰ᱾ ᱟᱨ ᱥᱟᱵ ᱞᱮᱜᱼᱟᱭ᱾ ᱜᱚᱡ ᱠᱚᱜᱼᱟ, ᱚᱱᱟ ᱫᱚᱠᱚ ᱞᱟᱹᱭᱟ᱾ ᱚᱱᱟ ᱫᱟᱜ ᱨᱮᱫᱚ ᱟᱯᱮ ᱵᱟᱯᱮ ᱩᱱᱩᱢᱚᱜᱼᱟ᱾ ᱡᱟᱦᱟᱸ ᱛᱤᱱᱟᱹᱜ ᱫᱟᱜ ᱜᱟᱹᱦᱤᱨ ᱯᱮ ᱥᱮᱱᱚᱜ ᱨᱮᱦᱚᱸ, ᱚᱱᱟ ᱫᱟᱜ ᱪᱮᱛᱟᱱ ᱥᱮᱫ ᱮ ᱰᱷᱟᱠᱟ ᱨᱟᱠᱟᱵ᱾ ᱟᱯᱮ ᱤᱧ ᱪᱮᱫ ᱞᱮᱠᱟ ᱩᱱᱩᱢ ᱵᱟᱹᱧ ᱩᱱᱩᱢᱚᱜ ᱠᱟᱱᱟ, ᱯᱩᱨᱟᱹ ᱪᱟᱯᱮ ᱠᱟᱛᱮ ᱜᱮ ᱢᱤᱱᱟᱹᱧᱟ, ᱨᱚᱴᱮ ᱞᱮᱠᱟ ᱛᱤ ᱡᱟᱸᱜᱟ ᱦᱚᱸ ᱵᱟᱹᱧ ᱦᱤᱞᱟᱹᱣᱮᱜᱼᱟ᱾ ᱯᱷᱟᱭᱱᱟᱞᱤ ᱟᱯᱷᱨᱤᱠᱟ ᱨᱮᱦᱚᱸ ᱯᱟᱨᱠᱚᱢ ᱤᱧ ᱧᱟᱢ ᱠᱮᱜᱼᱟ᱾ ᱱᱚᱣᱟ ᱯᱟᱨᱠᱚᱢ ᱨᱮ ᱜᱤᱛᱤᱡ ᱞᱮᱱᱟ, ᱟᱨ ᱡᱚᱛᱚ ᱦᱚᱲ ᱯᱷᱚᱨᱮᱱᱚᱨ ᱠᱚ ᱱᱚᱰᱮ ᱯᱟᱨᱠᱚᱢ ᱢᱮᱱᱟᱜᱼᱟ, ᱱᱚᱰᱮ ᱞᱮ ᱜᱤᱛᱤᱡ ᱞᱮᱱᱟ ᱧᱤᱫᱟᱹ᱾ ᱛᱚ ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱦᱚᱲ ᱠᱚᱧ ᱥᱟᱹᱜᱩᱱ ᱫᱟᱨᱟᱢᱮᱫ ᱯᱮᱭᱟ, ᱤᱧ ᱜᱮ ᱞᱚᱵᱚ ᱦᱟᱸᱥᱫᱟ᱾ ᱟᱨ ᱡᱟᱦᱟᱸ ᱞᱮᱠᱟ ᱞᱟᱥᱴ ᱵᱷᱤᱰᱤᱭᱳ ᱯᱮ ᱧᱮᱞ ᱞᱮᱜᱼᱟ, ᱞᱟᱥᱴ ᱵᱷᱤᱰᱤᱭᱳ ᱢᱩᱪᱟᱹᱫ ᱯᱚᱨᱮ ᱱᱚᱰᱮ ᱧᱤᱫᱟᱹ ᱞᱮ ᱛᱟᱦᱮᱸ ᱞᱮᱱᱟ᱾ ᱟᱨ ᱱᱚᱰᱮ ᱧᱮᱞᱮᱜᱼᱟ ᱯᱮ ᱯᱟᱨᱠᱚᱢ ᱱᱚᱝᱠᱟ ᱢᱮᱱᱟᱜᱼᱟ, ᱱᱚᱰᱮ ᱜᱮᱞᱮ ᱜᱤᱛᱤᱡ ᱞᱮᱱᱟ ᱠᱚ ᱡᱚᱛᱚ ᱦᱚᱲ᱾ ᱵᱟᱴ ᱱᱚᱣᱟ ᱯᱟᱨᱠᱚᱢ ᱫᱚ ᱵᱮᱱᱟᱣ ᱠᱟᱱᱟ ᱪᱮᱫ ᱵᱟᱵᱮᱨ ᱛᱤᱧ ᱞᱟᱹᱭ ᱟᱯᱮᱭᱟ, ᱢᱟᱱᱮ ᱡᱟᱹᱲᱤ ᱵᱟᱵᱮᱨ, ᱡᱟᱹᱲᱤ ᱵᱟᱵᱮᱨᱤᱧ ᱢᱮᱱᱮᱜᱼᱟ ᱪᱮᱫ, ᱟᱵᱚ ᱚᱱᱛᱮ ᱫᱚ ᱪᱮᱫ ᱵᱟᱵᱮᱨ ᱛᱮ ᱵᱮᱱᱟᱣᱟ? ᱚᱱᱟ ᱵᱟᱵᱮᱨ ᱫᱚ ᱵᱟᱝ ᱠᱟᱱᱟ, ᱱᱚᱣᱟ ᱫᱚ ᱵᱷᱮᱜᱟᱨ ᱵᱟᱵᱮᱨ ᱠᱟᱱᱟ, ᱱᱚᱣᱟ ᱫᱚ ᱛᱟᱞᱮ ᱥᱟᱠᱟᱢ ᱛᱮ ᱵᱟᱵᱮᱨ ᱠᱚ ᱵᱮᱱᱟᱣ ᱟᱠᱟᱫᱼᱟ᱾ ᱟᱨ ᱱᱚᱝᱠᱟ ᱯᱟᱨᱠᱚᱢ ᱢᱮᱱᱟᱜᱼᱟ, ᱟᱨ ᱱᱚᱝᱠᱟ ᱛᱮ ᱜᱟᱹᱰᱤ ᱛᱤᱸᱜᱩ ᱞᱮᱱᱟ, ᱪᱮᱫᱟᱜ ᱥᱮ ᱱᱚᱛᱮ ᱠᱷᱚᱱ ᱦᱚᱭᱮᱫ ᱛᱟᱦᱮᱸᱫ, ᱚᱱᱟ ᱠᱷᱟᱹᱛᱤᱨ ᱱᱚᱣᱟ ᱯᱟᱥᱴᱟ ᱠᱷᱚᱱ ᱥᱚᱠᱛᱚ ᱦᱚᱭᱮᱫ ᱛᱟᱦᱮᱸᱫ, ᱚᱱᱟ ᱠᱷᱟᱹᱛᱤᱨ ᱜᱟᱹᱰᱤ ᱫᱟᱱᱟᱝ ᱨᱮᱞᱮ ᱜᱤᱛᱤᱡ ᱞᱮᱱᱟ᱾ ᱛᱚ ᱱᱤᱛᱚᱝ ᱡᱚᱛᱚ ᱦᱚᱲ ᱵᱮᱨᱮᱫ ᱠᱟᱛᱮ ᱵᱨᱮᱠᱯᱷᱟᱥᱴ ᱵᱟᱠᱷᱨᱟ ᱠᱚ ᱥᱮᱱ ᱟᱠᱟᱱᱟ, ᱤᱧ ᱜᱮ ᱟᱹᱣᱨᱤᱧ ᱥᱮᱱᱚᱜᱼᱟ, ᱪᱮᱫᱟᱜ ᱥᱮ ᱤᱧ ᱞᱮᱴ ᱧᱚᱜ, ᱩᱱᱟᱹᱜ ᱵᱮᱨᱮᱫ ᱛᱚᱨᱟ ᱵᱟᱭ ᱡᱚᱢ ᱥᱟᱱᱟᱧᱟ, ᱞᱮᱴ ᱧᱚᱜ ᱨᱮ ᱵᱮᱨᱮᱫ ᱠᱟᱛᱮ ᱵᱮᱜᱽ ᱠᱚᱛᱤᱧ ᱯᱮᱠ ᱮᱫ ᱛᱟᱦᱮᱸᱫ᱾ ᱱᱚᱰᱮ ᱵᱮᱜᱽ ᱛᱤᱧ ᱢᱮᱱᱟᱜᱼᱟ, ᱧᱮᱞ ᱫᱟᱲᱮᱭᱟᱜ ᱠᱟᱱᱟ ᱯᱮ, ᱱᱚᱰᱮᱧ ᱫᱚᱦᱚ ᱟᱠᱟᱫᱼᱟ ᱵᱟᱨᱭᱟ ᱵᱮᱜᱽ, ᱪᱮᱫᱟᱜ ᱥᱮ ᱛᱮᱦᱮᱧ ᱱᱚᱰᱮ ᱠᱷᱚᱱ ᱚᱰᱚᱠ ᱠᱟᱛᱮ ᱱᱟᱦᱟᱜ ᱞᱮ ᱥᱮᱱᱚᱜ ᱞᱟᱹᱜᱤᱫ ᱥᱟᱢᱮᱨᱟ ᱥᱮᱫ᱾ ᱱᱚᱰᱮ ᱠᱷᱚᱱ ᱨᱩᱣᱟᱹᱲ ᱤᱫᱤᱜ ᱟᱞᱮ ᱟᱨ ᱦᱚᱨ ᱨᱮ ᱱᱟᱦᱟᱜ ᱢᱤᱫᱴᱟᱝ ᱥᱤ ᱵᱤᱪ ᱢᱮᱱᱟᱜᱼᱟ, ᱡᱟᱦᱟᱸ ᱴᱷᱮᱱ ᱫᱚ ᱱᱟᱦᱟᱜ ᱞᱮ ᱜᱟᱹᱫᱩᱣᱟᱹᱜᱼᱟ ᱱᱟᱦᱟᱜ, ᱡᱟᱦᱟᱸ ᱫᱚ ᱛᱩᱯᱩᱱᱟᱞᱮ, ᱜᱟᱹᱫᱩᱣᱟᱹᱜ ᱟᱞᱮ, ᱰᱟᱹᱵᱽᱨᱟᱹᱜ ᱟᱞᱮ, ᱡᱟᱦᱟᱸ ᱜᱮ ᱟᱯᱮ ᱥᱮᱫ ᱨᱮᱠᱚ ᱨᱚᱲᱟ᱾ ᱛᱚ ᱚᱸᱰᱮ ᱫᱚ ᱪᱮᱫ ᱞᱮᱠᱟ ᱢᱟᱥᱮ, ᱚᱱᱟ ᱫᱟᱜ ᱨᱮᱫᱚ ᱵᱟᱢ ᱩᱱᱩᱢᱚᱜᱼᱟ, ᱡᱟᱦᱟᱸ ᱛᱤᱱᱟᱹᱜ ᱮᱢ ᱴᱨᱟᱭ ᱨᱮᱦᱚᱸ ᱱᱚᱝᱠᱟ ᱪᱟᱯᱮ ᱠᱟᱛᱮ ᱜᱮ ᱨᱚᱴᱮ ᱞᱮᱠᱟᱢ ᱛᱟᱦᱮᱸ ᱠᱚᱜᱼᱟ᱾ ᱚᱱᱟ ᱫᱚ ᱵᱩᱞᱩᱝ ᱫᱟᱜ ᱠᱟᱱᱟ, ᱯᱩᱨᱟᱹ ᱠᱷᱟᱨᱟ ᱠᱷᱚᱱ ᱠᱷᱟᱨᱟ ᱫᱟᱜ᱾ ᱟᱵᱚ ᱥᱮᱫ ᱞᱮᱠᱟ ᱫᱟᱜ ᱨᱮᱫᱚ ᱪᱮᱫ ᱫᱷᱚᱨᱚ, ᱫᱟᱜ ᱛᱮᱯᱮ ᱵᱚᱞᱚᱱᱟ, ᱩᱱᱩᱢᱚᱜᱼᱟ ᱯᱮ, ᱵᱟᱴ ᱚᱸᱰᱮ ᱫᱚ ᱵᱟᱭ ᱩᱱᱩᱢ ᱦᱚᱪᱚ ᱟᱯᱮ᱾ ᱚᱱᱠᱟᱱᱟᱜ ᱠᱤᱪᱷᱩ ᱜᱟᱱ ᱞᱮᱠ ᱢᱮᱱᱟᱜᱼᱟ ᱱᱟᱦᱟᱜ, ᱠᱤ ᱫᱚᱨᱭᱟ ᱢᱮᱱᱟᱜᱼᱟ, ᱚᱱᱟ ᱠᱚᱨᱮ ᱱᱟᱦᱟᱜ ᱵᱚᱱ ᱫᱮᱠᱷᱟᱣ ᱟᱯᱮᱭᱟ᱾ ᱛᱚ ᱫᱮᱞᱟ ᱵᱚᱱ ᱱᱤᱛᱚᱝ ᱵᱨᱮᱠᱯᱷᱟᱥᱴ ᱞᱟᱹᱜᱤᱫ, ᱛᱟᱨᱯᱚᱨᱮ ᱵᱚᱱ ᱚᱰᱚᱠᱚᱜᱼᱟ ᱱᱟᱦᱟᱜ᱾ ᱪᱚᱞᱚ᱾ ᱮᱠᱪᱩᱭᱮᱞᱤ ᱵᱨᱮᱠᱯᱷᱟᱥᱴ ᱪᱟᱵᱟ ᱟᱠᱟᱱᱟ, ᱤᱧ ᱡᱟᱹᱯᱤᱫ ᱞᱮᱜ ᱟᱹᱧ᱾ 6? Breakfast 6:30. Yes, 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 yes. Actually breakfast ᱪᱟᱵᱟ ᱟᱠᱟᱱᱟ, ᱛᱚ ᱠᱚᱭᱮᱫ ᱠᱚ ᱤᱧ ᱢᱟ ᱞᱮᱴ ᱮᱱᱟᱹᱧ᱾ ᱧᱮᱞᱮᱫ ᱟᱹᱧ ᱱᱟᱦᱟᱜ ᱢᱮᱱᱟᱜᱼᱟ ᱥᱮ ᱵᱟᱝᱟ ᱪᱮᱫ ᱠᱚ ᱡᱚᱢ ᱵᱟᱠᱷᱨᱟ᱾ ᱱᱚᱰᱮ ᱠᱚ ᱡᱚᱛᱚ ᱠᱚ ᱯᱮᱠ ᱠᱟᱛᱮ ᱱᱟᱦᱟᱜ ᱠᱚ ᱚᱰᱚᱠᱚᱜ ᱞᱟᱹᱜᱤᱫ᱾ ᱱᱚᱰᱮ ᱞᱮ ᱛᱟᱦᱮᱸ ᱞᱮᱱᱟ, ᱱᱚᱰᱮ ᱫᱚ ᱛᱟᱦᱮᱸ ᱫᱚ ᱵᱟᱝᱟ, ᱱᱚᱣᱟ ᱫᱚ ᱡᱚᱢ ᱵᱟᱠᱷᱨᱟ ᱵᱮᱱᱟᱣ᱾ ᱱᱚᱰᱮ ᱛᱤᱧ ᱵᱨᱮᱠᱯᱷᱟᱥᱴ ᱦᱮᱡ ᱟᱠᱟᱱᱟ, ᱟᱱᱰᱟ ᱵᱷᱩᱡᱤᱭᱟ ᱟᱨ ᱱᱚᱣᱟ ᱨᱩᱴᱤ ᱠᱚ ᱪᱮᱫ ᱠᱚ ᱢᱮᱱᱟᱜᱼᱟ ᱟᱹᱱᱤᱡ, ᱟᱨ ᱱᱚᱰᱮ ᱠᱚᱯᱷᱤ ᱠᱚ ᱢᱮᱱᱟᱜᱼᱟ᱾ ᱫᱮᱞᱟ ᱵᱚᱱ ᱡᱚᱢ ᱞᱟᱹᱜᱤᱫ ᱟᱨᱤᱧ ᱚᱰᱚᱠᱚᱜᱼᱟ, ᱡᱚᱛᱚ ᱚᱲᱟᱜ ᱨᱮ ᱱᱟᱦᱟᱜ ᱠᱚ ᱛᱟᱭᱚᱢᱚᱜ ᱟᱹᱧ ᱱᱟᱦᱟᱜ ᱵᱟᱝᱠᱷᱟᱱ᱾ Thailand? Thailand? No, I'm Korea. Korea? Okay. ᱡᱟᱦᱟᱸ ᱫᱤᱥᱚᱢ ᱥᱮᱫ ᱤᱧ ᱦᱮᱡ ᱞᱮᱱᱟ, ᱱᱚᱰᱮ ᱫᱚ ᱡᱟᱦᱟᱸ ᱞᱮᱠᱟ ᱟᱵᱚ ᱚᱱᱛᱮ ᱵᱩᱨᱩ ᱛᱟᱦᱮᱱᱟ, ᱫᱷᱤᱨᱤ ᱛᱟᱦᱮᱱᱟ, ᱪᱟᱹᱴᱟᱹᱱᱤ ᱛᱟᱦᱮᱱᱟ, ᱱᱚᱰᱮ ᱫᱚ ᱞᱟᱵᱷᱟ ᱨᱮᱭᱟᱜ ᱪᱟᱹᱴᱟᱹᱱᱤ ᱠᱟᱱᱟ ᱱᱚᱣᱟ ᱠᱚᱫᱚ᱾ ᱧᱮᱞ ᱯᱮ, ᱱᱚᱰᱮ ᱚᱛ ᱞᱟᱛᱟᱨ ᱠᱷᱚᱱ ᱢᱟᱲᱟᱝ ᱫᱚ ᱦᱟᱥᱟ ᱛᱟᱦᱮᱸ ᱞᱮᱱᱟ, ᱱᱚᱣᱟ ᱡᱟᱦᱟᱸ ᱞᱮᱠᱟ ᱱᱚᱣᱟ ᱠᱚᱨᱮ ᱦᱟᱥᱟ ᱢᱮᱱᱟᱜᱼᱟ, ᱵᱟᱴ ᱚᱸᱰᱮ ᱦᱟᱥᱟ ᱞᱟᱛᱟᱨ ᱠᱷᱚᱱ ᱱᱚᱣᱟ ᱠᱚ ᱡᱚᱛᱚ ᱱᱚᱝᱠᱟ ᱞᱟᱵᱷᱟ ᱪᱚᱴ ᱛᱮ ᱨᱟᱠᱟᱵ ᱟᱠᱟᱱᱟ ᱡᱩᱞ ᱠᱟᱛᱮ᱾ ᱱᱚᱰᱮ ᱦᱚᱸ ᱱᱚᱝᱠᱟ ᱨᱟᱠᱟᱵ ᱟᱠᱟᱱᱟ ᱯᱩᱨᱟᱹ, ᱢᱟᱱᱮ ᱟᱹᱰᱤ ᱥᱟᱺᱜᱤᱧ ᱥᱟᱺᱜᱤᱧ ᱫᱷᱟᱹᱵᱤᱡ ᱱᱚᱝᱠᱟ ᱯᱮ ᱧᱮᱞ ᱧᱟᱢᱟ, ᱟᱹᱰᱤ ᱥᱟᱺᱜᱤᱧ ᱥᱟᱺᱜᱤᱧ ᱫᱷᱟᱹᱵᱤᱡ, 500-600 ᱠᱤᱞᱳᱢᱤᱴᱟᱨ᱾ ᱟᱫᱷᱟ ᱟᱫᱷᱟ ᱡᱟᱭᱜᱟ ᱨᱮᱢᱟ ᱱᱚᱣᱟ ᱪᱚᱴ ᱨᱮᱜᱮ ᱦᱚᱨ ᱵᱮᱱᱟᱣ ᱟᱠᱟᱱᱟ, ᱟᱨ ᱱᱚᱣᱟ ᱪᱚᱴ ᱠᱷᱚᱱ ᱜᱮ ᱱᱚᱝᱠᱟ ᱤᱭᱟᱹ ᱟᱠᱟᱱᱟ, ᱦᱚᱨ ᱵᱮᱱᱟᱣ ᱟᱠᱟᱱᱟ ᱯᱩᱨᱟᱹ᱾ ᱱᱚᱝᱠᱟ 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 ᱠᱟᱛᱮ ᱞᱮ ᱦᱮᱡ ᱮᱱᱟ᱾ ᱧᱮᱞ ᱯᱮ ᱱᱚᱣᱟ ᱠᱚᱨᱮ ᱪᱮᱫ ᱞᱮᱠᱟ ᱯᱚᱥᱟᱜ ᱠᱟᱛᱮ ᱪᱮᱫ ᱞᱮᱠᱟ ᱚᱰᱚᱠ ᱟᱠᱟᱱᱟ᱾ ᱧᱮᱞ ᱯᱮ ᱱᱚᱣᱟ ᱠᱚ ᱡᱚᱛᱚ, ᱱᱚᱣᱟ ᱠᱚᱫᱚ ᱫᱷᱤᱨᱤ ᱫᱚ ᱵᱟᱝ, ᱫᱷᱤᱨᱤ ᱢᱟᱱᱮ ᱫᱷᱤᱨᱤ ᱢᱟ ᱫᱷᱤᱨᱤ ᱜᱮ, ᱞᱟᱵᱷᱟ ᱫᱷᱤᱨᱤ ᱠᱟᱱᱟ, ᱱᱚᱨᱢᱟᱞ ᱫᱷᱤᱨᱤ ᱫᱚ ᱵᱟᱝ ᱠᱟᱱᱟ᱾ ᱟᱨ ᱚᱱᱮ ᱚᱴᱳ ᱥᱮᱱᱚᱜ ᱠᱟᱱᱟ, ᱦᱟᱱᱛᱮ ᱨᱮ ᱛᱟᱞᱮ ᱜᱟᱹᱰᱤ ᱢᱮᱱᱟᱜᱼᱟ᱾ ᱱᱤᱛᱚᱝ ᱞᱮ ᱥᱮᱱᱚᱜᱼᱟ ᱱᱟᱦᱟᱜ, ᱛᱚ ᱫᱮᱞᱟ ᱵᱚᱱ ᱥᱮᱱ ᱞᱮᱱ ᱜᱮᱵᱚᱱ᱾ ᱮᱠᱪᱩᱭᱮᱞᱤ ᱟᱹᱰᱤ ᱫᱤᱱ ᱨᱮᱭᱟᱜ ᱢᱤᱫᱴᱟᱝ ᱠᱩᱠᱢᱩ ᱛᱟᱦᱮᱸ ᱞᱮᱱᱟ ᱠᱤ ᱤᱧ ᱵᱩᱞᱩᱝ ᱫᱟᱜ, ᱡᱟᱦᱟᱸ ᱛᱟᱦᱮᱱ ᱫᱚ ᱵᱩᱞᱩᱝ ᱵᱮᱱᱟᱜ ᱠᱟᱱᱟ, ᱡᱟᱦᱟᱸ ᱥᱟᱞᱴ ᱛᱟᱦᱮᱱᱟ, ᱡᱟᱦᱟᱸ ᱰᱮᱰ ᱥᱤ ᱦᱚᱸ ᱛᱟᱦᱮᱱᱟ, ᱡᱟᱦᱟᱸ ᱫᱚᱨᱭᱟ ᱛᱟᱦᱮᱱᱟ, ᱜᱚᱡ ᱠᱚᱜᱼᱟ, ᱚᱱᱟ ᱫᱚᱠᱚ ᱞᱟᱹᱭᱟ᱾ ᱚᱱᱟ ᱫᱟᱜ ᱨᱮᱫᱚ ᱟᱯᱮ ᱵᱟᱯᱮ ᱩᱱᱩᱢᱚᱜᱼᱟ᱾ ᱡᱟᱦᱟᱸ ᱛᱤᱱᱟᱹᱜ ᱫᱟᱜ ᱜᱟᱹᱦᱤᱨ ᱯᱮ ᱥᱮᱱᱚᱜ ᱨᱮᱦᱚᱸ, ᱚᱱᱟ ᱫᱟᱜ ᱪᱮᱛᱟᱱ ᱥᱮᱫ ᱮ ᱰᱷᱟᱠᱟ ᱨᱟᱠᱟᱵ ᱯᱮᱭᱟ, ᱡᱟᱦᱟᱸ ᱞᱮᱠᱟᱧ ᱞᱟᱹᱭᱮᱫ ᱛᱟᱦᱮᱸᱫ᱾ ᱚᱱᱠᱟᱜᱮ ᱱᱚᱛᱮ ᱨᱮ ᱟᱞᱮᱭᱟᱜ ᱜᱟᱹᱰᱤ ᱛᱤᱸᱜᱩ ᱟᱠᱟᱫ ᱞᱮ, ᱱᱚᱜᱼᱚ ᱱᱟ ᱛᱟᱭᱚᱢ ᱨᱮ ᱢᱤᱫᱴᱟᱝ ᱢᱮᱱᱟᱜᱼᱟ, ᱤᱭᱟᱹ, ᱪᱮᱫ ᱠᱚ ᱢᱮᱛᱟᱜᱟᱜᱼᱟ, ᱵᱩᱞᱩᱝ ᱨᱮᱭᱟᱜ ᱯᱷᱮᱠᱴᱨᱤ, ᱡᱟᱦᱟᱸ ᱴᱷᱮᱱ ᱫᱚ ᱵᱩᱞᱩᱝ, ᱱᱚᱣᱟ ᱫᱟᱜ ᱱᱚᱰᱮ ᱧᱮᱞ ᱯᱮ, ᱱᱚᱰᱮ ᱫᱚᱨᱭᱟ ᱢᱮᱱᱟᱜᱼᱟ, ᱟᱨ ᱱᱚᱰᱮᱱᱟᱜ ᱫᱟᱜ ᱛᱮ ᱤᱫᱤ ᱠᱟᱛᱮ ᱟᱠᱚ ᱵᱩᱞᱩᱝ ᱠᱚ ᱵᱮᱱᱟᱣᱮᱫᱼᱟ᱾ ᱚᱱᱟ ᱵᱩᱞᱩᱝ ᱯᱷᱮᱠᱴᱨᱤ ᱦᱚᱸ ᱱᱟᱜ ᱤᱧ ᱤᱫᱤ ᱯᱮᱭᱟ᱾ ᱛᱚ ᱱᱤᱛᱚᱝ 20 ᱢᱤᱱᱤᱴᱥ ᱴᱟᱭᱤᱢ ᱢᱮᱱᱟᱜᱼᱟ᱾ ᱱᱚᱰᱮ ᱜᱟᱹᱫᱩᱣᱟᱹᱜ ᱵᱟᱠᱷᱨᱟ ᱜᱟᱢᱪᱷᱟ ᱵᱟᱭ ᱛᱟᱦᱮᱸ ᱞᱮᱱᱟ, ᱩᱱᱤ ᱠᱚᱭ ᱟᱹᱜᱩ ᱠᱮᱫᱮᱭᱟ ᱱᱚᱣᱟ ᱜᱟᱢᱪᱷᱟ ᱞᱩᱝᱜᱤ ᱞᱮᱠᱟᱱᱟᱜ ᱪᱮᱫ ᱠᱟᱱ ᱪᱚ, ᱚᱱᱟ ᱰᱨᱟᱭᱵᱷᱟᱨᱤᱧ ᱠᱚᱭ ᱠᱮᱫᱮ ᱛᱮ ᱱᱚᱣᱟ ᱟᱹᱜᱩ ᱠᱟᱛᱮᱧ ᱦᱮᱡ ᱟᱠᱟᱱᱟ᱾ ᱱᱚᱰᱮ ᱫᱟᱜ ᱢᱮᱱᱟᱜᱼᱟ, ᱧᱮᱞ ᱫᱟᱲᱮᱭᱟᱜ ᱠᱟᱱᱟ ᱯᱮ, ᱱᱚᱰᱮ ᱜᱮ ᱱᱟᱦᱟᱜ ᱵᱚᱱ ᱜᱟᱹᱫᱩᱣᱟᱜᱼᱟ, ᱩᱱᱩᱢᱚᱜ ᱠᱟᱹᱱᱟᱹᱧ ᱥᱮ ᱵᱟᱝ ᱱᱟᱦᱟᱜ ᱤᱧ ᱧᱮᱞᱮᱫᱼᱟ᱾ ᱟᱨ ᱱᱚᱰᱮ ᱧᱮᱞ ᱯᱮ, ᱱᱚᱣᱟ ᱛᱟᱞᱮ ᱫᱟᱨᱮ ᱠᱟᱱᱟ ᱥᱮ ᱪᱮᱫ ᱫᱟᱨᱮ ᱠᱟᱱᱟ, ᱱᱚᱣᱟ ᱨᱮᱭᱟᱜ ᱵᱨᱟᱧᱪᱮᱥ ᱢᱮᱱᱟᱜᱼᱟ, ᱰᱟᱹᱨ ᱚᱰᱚᱠ ᱟᱠᱟᱱᱟ᱾ ᱛᱚ ᱱᱚᱣᱟ ᱢᱟᱲᱟᱝ ᱦᱚᱸ ᱟᱯᱮᱧ ᱫᱮᱠᱷᱟᱣ ᱟᱠᱟᱫ ᱯᱮᱭᱟ᱾ ᱛᱚ ᱱᱚᱛᱮ ᱨᱮ ᱫᱟᱜ ᱢᱮᱱᱟᱜᱼᱟ, ᱫᱚᱨᱭᱟ᱾ ᱛᱚ ᱱᱚᱰᱮ ᱵᱚᱱ ᱵᱚᱞᱚᱱᱟ, ᱫᱚᱨᱭᱟ ᱫᱚ ᱵᱟᱝ ᱠᱟᱱᱟ, ᱞᱮᱠ ᱠᱟᱱᱟ ᱱᱚᱣᱟ ᱫᱚ, ᱫᱚᱨᱭᱟ ᱠᱷᱚᱱ ᱠᱟᱱᱮᱠᱴ ᱟᱠᱟᱱᱟ ᱱᱚᱣᱟ ᱫᱚ, ᱨᱮᱰ ᱥᱤ ᱠᱷᱚᱱ ᱱᱚᱛᱮ ᱦᱮᱡ ᱟᱠᱟᱱᱟ᱾ ᱛᱚ ᱫᱮᱞᱟ ᱵᱚᱱ ᱫᱟᱜ ᱵᱷᱤᱛᱤᱨᱤᱧ ᱥᱮᱱ ᱞᱮᱱ ᱜᱮ, ᱵᱮᱥ ᱴᱷᱤᱠ ᱵᱷᱟᱜᱽᱣᱟ ᱠᱚᱧ ᱠᱮᱴᱮᱡ ᱞᱮᱜᱮ ᱟᱨ ᱵᱷᱤᱛᱤᱨ ᱛᱤᱧ ᱵᱚᱞᱚᱱᱟ᱾ ᱳᱠᱮ᱾ ᱦᱮᱞᱳ᱾ Afdera. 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 This is Afdera? हाँ। Okay. Salt water. Salt water. Yes. Okay, I can't go inside. No, inside. Outside. Okay. Actually ᱵᱷᱤᱛᱨᱤ ᱥᱮᱫ ᱤᱧ ᱵᱚᱞᱚᱱ ᱠᱟᱱᱟ, ᱴᱨᱟᱭ ᱤᱧ ᱦᱟᱸᱜ ᱠᱟᱹᱴᱤᱡ ᱜᱟᱹᱦᱤᱨ ᱫᱷᱟᱨᱟ ᱥᱮᱱ ᱠᱟᱛᱮ ᱤᱭᱟᱹ ᱵᱟᱠᱷᱨᱟ᱾ ᱵᱟᱴ ᱤᱧ ᱢᱟ ᱥᱩᱭᱢᱤᱝ ᱚᱞᱨᱮᱰᱤᱧ ᱪᱮᱫ ᱟᱠᱟᱫᱼᱟ, ᱢᱟᱱᱮ ᱯᱟᱭᱨᱟᱜ ᱤᱧ ᱪᱮᱫ ᱟᱠᱟᱫᱼᱟ᱾ ᱡᱟᱦᱟᱸ ᱢᱤᱫ ᱫᱤᱱ ᱜᱚᱴᱟ ᱥᱤᱧ ᱨᱚᱴᱮ ᱞᱮᱠᱟᱧ ᱚᱵᱚᱨ ᱠᱚᱜ ᱨᱮᱦᱚᱸ ᱪᱮᱫ ᱦᱚᱸ ᱵᱟᱹᱧ ᱪᱤᱠᱟᱹᱜᱼᱟ᱾ ᱮ, ᱡᱟᱸᱜᱟ ᱨᱮ ᱢᱤᱫᱴᱷᱮᱱᱤᱧ ᱜᱮᱫ ᱞᱮᱱᱟ, ᱯᱩᱨᱟᱹ ᱪᱟᱲᱪᱟᱲᱟᱜ ᱠᱟᱱᱟ ᱛᱤᱧ᱾ ᱩᱦ, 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 ᱩᱱᱟᱹᱜ ᱵᱩᱞᱩᱝᱟ᱾ ᱴᱮᱥᱴ ᱧᱚᱜᱟ ᱵᱟᱝ? ᱯᱷᱟ, ᱯᱷᱟ, ᱯᱷᱟ᱾ ᱟᱹᱰᱤ ᱵᱟᱭ ᱴᱷᱤᱠ ᱵᱩᱞᱩᱝᱟ᱾ ᱪᱚᱞᱚ᱾ ᱥᱟᱹᱨᱤ ᱜᱮ ᱟᱹᱛᱩ ᱠᱟᱱᱟ ᱱᱚᱣᱟ ᱫᱚ, ᱥᱟᱹᱨᱤ ᱜᱮ ᱟᱹᱛᱩ ᱠᱟᱱᱟ᱾ ᱧᱮᱞ ᱯᱮ, ᱤᱧ ᱡᱟᱸᱜᱟ ᱛᱤ ᱪᱮᱫ ᱦᱚᱸ ᱵᱟᱹᱧ ᱦᱤᱞᱟᱹᱣᱟ, ᱩᱞᱴᱟᱹᱣᱤᱧ ᱠᱟᱱᱟ, ᱩᱞᱴᱟᱹᱣᱤᱧ ᱠᱟᱱᱟ᱾ ᱧᱮᱞᱮᱫᱼᱟ ᱯᱮ ᱤᱧ ᱪᱮᱫ ᱞᱮᱠᱟ ᱩᱱᱩᱢ ᱵᱟᱹᱧ ᱩᱱᱩᱢᱚᱜ ᱠᱟᱱᱟ, ᱯᱩᱨᱟᱹ ᱪᱟᱯᱮ ᱠᱟᱛᱮ ᱜᱮ ᱢᱤᱱᱟᱹᱧᱟ, ᱨᱚᱴᱮ ᱞᱮᱠᱟ ᱛᱤ ᱡᱟᱸᱜᱟ ᱦᱚᱸ ᱵᱟᱹᱧ ᱦᱤᱞᱟᱹᱣᱮᱫᱼᱟ᱾ ᱵᱟᱴ ᱱᱚᱣᱟ ᱫᱟᱜ ᱟᱹᱰᱤ ᱜᱟᱱ ᱜᱮ ᱵᱩᱞᱩᱝᱟ, ᱞᱟᱭᱤᱠ ᱥᱚᱞ ᱞᱮᱠᱟ᱾ ᱤᱧ ᱴᱨᱟᱭ ᱨᱮᱭᱟᱜ ᱛᱟᱦᱮᱸ ᱞᱮᱱᱟ, ᱴᱨᱟᱭ ᱠᱮᱜᱼᱟᱹᱧ, ᱢᱮᱫ ᱠᱚᱨᱮ ᱵᱩᱞᱩᱝ ᱫᱟᱜ ᱵᱚᱞᱚ ᱞᱮᱱᱠᱷᱟᱱ ᱪᱟᱲᱪᱟᱲᱟᱜ ᱠᱟᱱᱟ᱾ ᱛᱚ ᱱᱤᱛᱚᱝ ᱵᱩᱞᱩᱝ ᱯᱷᱮᱠᱴᱨᱤᱧ ᱫᱮᱠᱷᱟᱣ ᱟᱯᱮᱭᱟ, ᱱᱚᱰᱮ ᱪᱮᱫ ᱞᱮᱠᱟ ᱵᱩᱞᱩᱝ ᱠᱚ ᱜᱟᱫᱟ ᱟᱠᱟᱜᱼᱟ ᱵᱮᱱᱟᱣ᱾ ᱱᱚᱰᱮ ᱯᱮ ᱧᱮᱞᱮᱜᱼᱟ, ᱱᱚᱣᱟ ᱡᱟᱦᱟᱸ ᱢᱮᱱᱟᱜᱼᱟ, ᱱᱚᱣᱟ ᱫᱚ ᱮᱠᱪᱩᱭᱮᱞᱤ ᱥᱟᱹᱨᱤ ᱵᱟᱱᱫᱩᱠ ᱠᱟᱱᱟ᱾ ᱟᱨ ᱱᱚᱣᱟ ᱧᱮᱞ ᱯᱮ, ᱱᱚᱣᱟ ᱥᱟᱹᱨᱤ ᱵᱟᱱᱫᱩᱠ ᱠᱟᱱᱟ᱾ ᱟᱨ ᱱᱚᱣᱟ ᱠᱷᱚᱱ ᱵᱩᱞᱮᱴ ᱚᱰᱚᱠ ᱠᱟᱛᱮ ᱮᱢ ᱟᱠᱟᱫᱤᱧᱟᱭ᱾ ᱱᱚᱰᱮ ᱫᱚ ᱵᱩᱞᱮᱴ ᱢᱮᱱᱟᱜᱼᱟ, ᱪᱷᱚ ᱨᱟᱣᱩᱱᱰ ᱢᱮᱱᱟᱜᱼᱟ ᱱᱚᱰᱮ, ᱥᱤᱠᱥ ᱨᱟᱣᱩᱱᱰ᱾ ᱟᱨ ᱥᱟᱵ ᱞᱮᱜᱼᱟᱭ ᱵᱷᱟᱭ᱾ ᱱᱚᱰᱮ ᱫᱚ ᱡᱚᱛᱚ ᱦᱚᱲ ᱴᱷᱮᱱ ᱵᱟᱱᱫᱩᱠ ᱛᱟᱦᱮᱸ ᱠᱚᱜᱼᱟ, AK-47᱾ ᱪᱮᱫ ᱵᱟᱱᱫᱩᱠ ᱯᱮ ᱧᱮᱞᱟ? ᱟᱯᱷᱜᱟᱱᱤᱥᱛᱟᱱ ᱞᱮᱠᱟ ᱱᱚᱰᱮ ᱦᱚᱸ ᱯᱩᱨᱟᱹ᱾ ᱟᱯᱷᱜᱟᱱᱤᱥᱛᱟᱱ ᱨᱮᱢᱟ ᱢᱟᱨᱠᱮᱴ ᱨᱮ ᱛᱟᱦᱮᱱᱟ, ᱱᱚᱰᱮ ᱫᱚ ᱰᱟᱹᱝᱨᱤ ᱜᱩᱯᱤ ᱦᱚᱲ ᱵᱟᱱᱫᱩᱠ ᱠᱚ ᱫᱚᱦᱚ ᱠᱟᱜᱼᱟ᱾ ᱞᱩᱝᱜᱤ ᱵᱷᱤᱛᱤᱨ ᱨᱮ ᱵᱟᱱᱫᱩᱠ ᱮ ᱫᱚᱦᱚ ᱠᱮᱜᱼᱟ, ᱣᱟᱣ᱾ ᱱᱚᱣᱟ ᱡᱟᱦᱟᱸ ᱤᱧ ᱥᱟᱢᱟᱝ ᱨᱮᱯᱮ ᱧᱮᱞᱟ, ᱱᱚᱣᱟ ᱠᱚᱫᱚ ᱡᱚᱛᱚ ᱵᱩᱞᱩᱝ ᱠᱟᱱᱟ, ᱵᱩᱞᱩᱝ ᱨᱮᱭᱟᱜ ᱠᱷᱟᱫᱟᱱ ᱠᱚ ᱵᱮᱱᱟᱣ ᱟᱠᱟᱜᱼᱟ᱾ ᱟᱨ ᱱᱚᱛᱮ ᱨᱮ ᱵᱟᱹᱫᱽ ᱞᱮᱠᱟ ᱠᱚ ᱵᱮᱱᱟᱣ ᱟᱠᱟᱜᱼᱟ, ᱡᱟᱦᱟᱸ ᱠᱷᱚᱱ ᱫᱚ ᱵᱩᱞᱩᱝ ᱫᱟᱜ ᱠᱚ ᱫᱚᱦᱚᱭᱮᱫ ᱛᱮ, ᱵᱩᱞᱩᱝ ᱫᱟᱜ ᱨᱚᱦᱚᱲ ᱠᱟᱛᱮ ᱛᱟᱨᱯᱚᱨᱮ ᱵᱩᱞᱩᱝ ᱵᱮᱱᱟᱣ ᱠᱟᱛᱮ ᱱᱚᱰᱮ ᱠᱚ ᱫᱚᱦᱚᱭᱟ᱾ ᱱᱚᱰᱮ ᱠᱷᱚᱱ ᱤᱫᱤ ᱠᱟᱛᱮ ᱯᱷᱮᱠᱴᱨᱤ ᱠᱚ ᱤᱫᱤᱭᱟ᱾ ᱞᱳᱠᱟᱞ ᱢᱤᱫᱴᱟᱝ ᱱᱚᱰᱮ ᱰᱷᱟᱵᱟ ᱢᱮᱱᱟᱜᱼᱟ, ᱱᱚᱰᱮ ᱡᱚᱢ ᱵᱟᱠᱷᱨᱟ ᱞᱮ ᱦᱮᱡ ᱟᱠᱟᱱᱟ᱾ ᱦᱟᱞᱟᱸᱠᱤ ᱡᱚᱢ ᱛᱟᱞᱮ ᱫᱚ ᱡᱟᱦᱟᱸ ᱴᱩᱨᱤᱥᱴ ᱠᱳᱢᱯᱟᱱᱤ ᱛᱟᱦᱮᱸ ᱞᱮᱱᱟ, ᱟᱨ ᱡᱟᱦᱟᱸ ᱚᱱᱟ ᱨᱩᱥᱤᱭᱟᱹ ᱛᱟᱦᱮᱸ ᱞᱮᱱᱟ ᱪᱚᱸᱫᱟ ᱵᱟᱞᱟ, ᱟᱞᱮ ᱯᱮ ᱫᱤᱱ ᱦᱩᱭᱱᱟ ᱪᱚᱸᱫᱟ ᱠᱟᱛᱮ ᱮᱢᱟᱞᱮ ᱠᱟᱱ ᱛᱟᱦᱮᱱᱟ, ᱩᱱᱤᱜᱮ ᱪᱚᱸᱫᱟ ᱠᱟᱛᱮ ᱯᱮᱠ ᱠᱟᱛᱮ ᱜᱟᱹᱰᱤ ᱛᱮ ᱵᱷᱮᱡᱟ ᱞᱮᱜᱼᱟᱭ᱾ ᱟᱨ ᱱᱚᱰᱮ ᱠᱷᱟᱹᱞᱤ ᱞᱮ ᱡᱚᱢᱮᱜᱼᱟ ᱫᱟᱠᱟ, ᱯᱷᱨᱟᱭᱤᱰ ᱨᱟᱭᱤᱥ ᱞᱮᱠᱟ ᱠᱚ ᱵᱮᱱᱟᱣ ᱟᱠᱟᱫ, ᱠᱚᱵᱤ ᱟᱞᱩ ᱥᱚᱵᱽᱡᱤ ᱠᱚ ᱵᱮᱱᱟᱣ ᱟᱠᱟᱫ᱾ ᱛᱚ ᱤᱱᱰᱤᱭᱟᱱ ᱡᱚᱢᱟᱜ ᱞᱮᱠᱟᱧ ᱧᱟᱢᱮᱫ ᱛᱟᱦᱮᱱ ᱵᱟᱨ ᱯᱮ ᱫᱤᱱ ᱠᱷᱚᱱ, ᱛᱚ ᱵᱮᱥᱤᱧ ᱵᱩᱡᱷᱟᱹᱣᱮᱫ ᱛᱟᱦᱮᱱᱟ᱾ ᱱᱚᱰᱮ ᱱᱚᱝᱠᱟ ᱱᱚᱨᱢᱟᱞᱤ ᱦᱳᱴᱮᱞ ᱢᱮᱱᱟᱜᱼᱟ᱾ ᱛᱚ ᱱᱚᱣᱟ ᱫᱚ ᱯᱟᱞᱮ ᱛᱤᱧ ᱞᱟᱥᱴ ᱫᱟᱠᱟ ᱱᱟᱦᱟᱜ ᱛᱮᱦᱮᱧ ᱫᱚ, ᱜᱟᱯᱟ ᱠᱷᱚᱱ ᱟᱨ ᱱᱟᱦᱟᱜ ᱤᱧ ᱛᱤ ᱛᱮᱜᱮ ᱱᱟᱦᱟᱜ ᱡᱚᱢ ᱦᱩᱭ ᱟᱹᱧᱟ, ᱠᱤᱨᱤᱧ ᱠᱟᱛᱮ ᱫᱚ ᱧᱟᱢᱟᱹᱧ ᱵᱟᱹᱧ ᱧᱟᱢᱟ᱾ ᱛᱚ ᱱᱚᱣᱟᱧ ᱡᱚᱢ ᱧᱚᱜ ᱠᱟᱜᱼᱟ ᱢᱟᱥᱛ ᱣᱟᱞᱟ, ᱛᱟᱨᱯᱚᱨᱮ ᱚᱰᱚᱠᱚᱜᱼᱟ ᱵᱚᱱ᱾ ᱟᱨ 3-4 ᱜᱷᱚᱱᱴᱟ ᱨᱮᱭᱟᱜ ᱥᱟᱢᱮᱨᱟ ᱵᱟᱠᱷᱨᱟ ᱡᱟᱨᱱᱤ ᱢᱮᱱᱟᱜᱼᱟ᱾ ᱛᱤᱱ ᱡᱚᱠᱷᱚᱱ ᱟᱞᱮ ᱥᱮᱴᱮᱨᱚᱜ ᱠᱟᱱᱟ ᱧᱮᱞᱮᱫᱼᱟ ᱞᱮ, ᱟᱨ ᱦᱚᱨ ᱠᱚᱨᱮ ᱡᱟᱦᱟᱱᱟᱜ ᱠᱚ ᱱᱟᱦᱟᱜ ᱧᱮᱞ ᱤᱫᱤᱭᱟᱹᱧ, ᱫᱮᱠᱷᱟᱣ ᱤᱫᱤᱭᱟᱯᱮᱭᱟᱹᱧ᱾ ᱛᱚ ᱫᱮᱞᱟ ᱢᱚᱱ᱾ ᱥᱮᱫ ᱨᱮ ᱢᱤᱫᱴᱟᱝ ᱦᱚᱲᱟᱜ ᱡᱟᱝ ᱢᱮᱱᱟᱜᱼᱟ, ᱯᱮ ᱧᱮᱞ ᱫᱟᱲᱮᱭᱟᱜ ᱠᱟᱱᱟ, ᱢᱤᱫᱴᱟᱝ ᱠᱚᱝᱠᱟᱞ ᱠᱚ ᱵᱮᱱᱟᱣ ᱟᱠᱟᱫᱼᱟ ᱱᱚᱰᱮ᱾ ᱚᱱᱟ ᱨᱮᱭᱟᱜ ᱨᱤᱡᱮᱱ ᱫᱚ ᱱᱚᱣᱟ ᱠᱟᱱᱟ, ᱞᱟᱥᱴ ᱵᱟᱨᱭᱟ ᱵᱷᱤᱰᱤᱭᱳ ᱨᱮ ᱡᱟᱦᱟᱸ ᱞᱮᱠᱟᱧ ᱞᱟᱹᱭ ᱞᱮᱜᱼᱟ ᱠᱤ ᱦᱚᱲᱟᱜ ᱯᱩᱭᱞᱩ ᱢᱟᱹᱱᱢᱤᱭᱟᱜ ᱡᱟᱝ ᱫᱚ ᱱᱚᱰᱮ ᱜᱮ ᱧᱟᱢ ᱞᱮᱱᱟ, ᱡᱟᱦᱟᱸ ᱟᱯᱷᱨᱟ ᱰᱮᱡᱟᱨᱴ ᱨᱮ᱾ ᱛᱚ ᱩᱱᱤᱭᱟᱜ ᱥᱤᱢᱵᱚᱞᱟᱭᱤᱡᱽ ᱟᱠᱟᱫᱮᱭᱟ ᱠᱚ, ᱡᱟᱦᱟᱸ ᱞᱮᱠᱟ ᱟᱵᱚ ᱫᱚ ᱜᱩᱨᱩ ᱜᱚᱢᱠᱮ ᱵᱚᱱ ᱚᱠᱟ ᱠᱚᱨᱮ ᱪᱚ ᱥᱴᱮᱪᱩ ᱵᱚᱱ ᱵᱮᱱᱟᱣ ᱟᱠᱟᱫᱮᱭᱟ, ᱭᱟ ᱟᱹᱰᱤᱜᱟᱱ ᱰᱤᱯᱷᱟᱨᱮᱱᱴ ᱠᱟᱭᱤᱱᱰ ᱚᱯᱷ ᱡᱟᱦᱟᱸ ᱵᱚᱱ ᱵᱚᱸᱜᱟ ᱠᱚ ᱤᱭᱟᱹ ᱠᱚᱵᱚᱱ, ᱟᱨ ᱯᱷᱨᱤᱰᱚᱢ ᱯᱷᱟᱭᱴᱟᱨ ᱠᱚᱣᱟᱜ ᱥᱴᱮᱪᱩ ᱵᱚᱱ ᱵᱮᱱᱟᱣᱟ᱾ ᱱᱩᱭᱟᱜ ᱚᱱᱟ ᱠᱷᱟᱹᱛᱤᱨ ᱱᱚᱰᱮ ᱥᱴᱮᱪᱩ ᱠᱚ ᱵᱮᱱᱟᱣ ᱟᱠᱟᱫᱼᱟ, ᱚᱱᱟ ᱚᱱᱠᱟ ᱢᱮᱱᱟᱜᱼᱟ ᱱᱚᱰᱮ᱾ ᱛᱚ ᱱᱚᱰᱮ ᱠᱚ ᱵᱮᱱᱟᱣ ᱟᱠᱟᱫᱮᱭᱟ ᱴᱨᱟᱯᱷᱤᱠ ᱥᱩᱨ ᱨᱮ, ᱧᱮᱞ ᱯᱮ ᱱᱚᱝᱠᱟ ᱠᱚ ᱵᱮᱱᱟᱣ ᱟᱠᱟᱫ, ᱱᱚᱛᱮ ᱴᱨᱟᱯᱷᱤᱠ ᱢᱮᱱᱟᱜᱼᱟ, ᱱᱚᱰᱮ ᱠᱚ ᱛᱤᱸᱜᱩ ᱟᱠᱟᱫᱮᱭᱟ, ᱵᱟᱫ ᱨᱟᱹᱯᱩᱫ ᱟᱠᱟᱱᱟᱭ᱾ ᱥᱟᱞᱟᱢ᱾ ᱮᱠᱪᱩᱭᱮᱞᱤ ᱦᱚᱞᱟ ᱦᱮᱡ ᱠᱟᱛᱮᱧ ᱥᱮᱴᱮᱨ ᱮᱱᱟ, ᱛᱟᱨᱯᱚᱨᱮ ᱧᱤᱫᱟᱹ ᱵᱷᱤᱰᱤᱭᱳ ᱠᱚᱧ ᱮᱰᱤᱴ ᱵᱟᱲᱟ ᱠᱮᱜᱼᱟ, ᱞᱟᱵᱟ ᱵᱟᱞᱟ ᱵᱷᱤᱰᱤᱭᱳ, ᱡᱟᱦᱟᱸ ᱡᱚᱞᱟᱢᱩᱠᱷᱤ ᱵᱷᱤᱰᱤᱭᱳᱧ ᱟᱯᱞᱳᱰ ᱞᱮᱜᱼᱟ, ᱟᱹᱰᱤ ᱵᱮᱥ ᱨᱮᱥᱯᱚᱱᱥ ᱟᱯᱮ ᱯᱟᱦᱴᱟ ᱠᱷᱚᱱ ᱦᱮᱡ ᱟᱠᱟᱱᱟ᱾ ᱛᱚ ᱚᱱᱟ ᱠᱷᱟᱹᱛᱤᱨ ᱟᱹᱰᱤ ᱟᱹᱰᱤ ᱥᱟᱨᱦᱟᱣ᱾ ᱟᱨ ᱛᱟᱨᱯᱚᱨᱮ ᱧᱤᱫᱟᱹᱧ ᱡᱟᱹᱯᱤᱫ ᱞᱮᱜᱼᱟ, ᱥᱮᱛᱟᱜ ᱵᱮᱨᱮᱫ ᱠᱟᱛᱮ ᱠᱟᱹᱴᱤᱡ ᱠᱚᱢᱮᱱᱴ ᱠᱚᱧ ᱯᱟᱲᱦᱟᱣ ᱵᱟᱲᱟ ᱠᱮᱫ ᱛᱮ ᱞᱮᱴ ᱨᱮᱜᱮᱧ ᱵᱮᱨᱮᱫ ᱞᱮᱱᱟ, ᱪᱮᱫᱟᱜ ᱥᱮ ᱞᱮᱴ ᱨᱮᱜᱮᱧ ᱡᱟᱹᱯᱤᱫᱟ ᱤᱧ ᱢᱟ᱾ ᱛᱟᱨᱯᱚᱨᱮ ᱵᱮᱨᱮᱫ ᱠᱟᱛᱮ ᱛᱩᱯᱩ ᱯᱷᱟᱨᱪᱟᱭᱮᱱᱟᱹᱧ, ᱰᱟᱹᱵᱽᱨᱟᱹ ᱯᱷᱟᱨᱪᱟᱭᱮᱱᱟᱹᱧ, ᱪᱮᱫᱟᱜ ᱥᱮ ᱦᱚᱞᱟ ᱵᱩᱞᱩᱝ ᱫᱟᱜ ᱨᱤᱧ ᱜᱟᱹᱫᱩᱣᱟᱹ ᱞᱮᱱᱟ᱾ ᱛᱚ ᱛᱟᱨᱯᱚᱨᱮ ᱫᱟᱠᱟ ᱨᱮᱸᱜᱮᱡ ᱤᱧ ᱠᱟᱱ ᱛᱟᱦᱮᱸᱫ, ᱫᱟᱠᱟ ᱯᱟᱱᱛᱮᱧ ᱥᱮᱱ ᱞᱮᱱᱟ᱾ ᱟᱨ ᱱᱚᱣᱟ ᱡᱩᱨᱤ ᱯᱮ ᱧᱮᱞᱟ, ᱱᱚᱣᱟ ᱨᱮ ᱪᱮᱫ ᱢᱮᱱᱟᱜᱼᱟ ᱵᱟᱲᱟᱭᱟ ᱯᱮ? ᱤᱧᱟᱹᱜ ᱡᱤᱣᱤ, ᱤᱧᱟᱹᱜ ᱟᱛᱢᱟ, ᱤᱧᱟᱹᱜ ᱡᱚᱛᱚ ᱢᱟᱱᱮ ᱫᱟᱠᱟ ᱢᱮᱱᱟᱜᱼᱟ ᱱᱚᱣᱟ ᱨᱮ᱾ ᱛᱚ ᱤᱫᱤ ᱠᱟᱛᱮᱧ ᱥᱮᱱᱚᱜ ᱠᱟᱱᱟ ᱫᱟᱠᱟ ᱡᱚᱢ, ᱫᱟᱠᱟᱧ ᱡᱚᱢᱟ, ᱛᱟᱨᱯᱚᱨᱮ ᱵᱚᱱ ᱜᱟᱞᱢᱟᱨᱟᱣᱟ ᱱᱟᱦᱟᱜ᱾ ᱤᱧ ᱡᱚᱢ ᱵᱟᱠᱷᱨᱟᱧ ᱦᱮᱡ ᱟᱠᱟᱱᱟ ᱟᱨ ᱱᱤᱭᱟᱹ ᱦᱟᱹᱞᱤ ᱠᱤᱪᱷᱩ ᱜᱟᱱ ᱟᱭᱰᱤᱭᱟ ᱛᱤᱧ ᱢᱮᱢᱳᱨᱤᱡᱽ ᱠᱟᱹᱴᱤᱡ ᱵᱟᱲᱦᱟᱣ ᱤᱫᱤᱜ ᱠᱟᱱᱟ᱾ ᱪᱮᱫ ᱤᱧ ᱪᱤᱠᱟ ᱠᱮᱜᱼᱟ, ᱤᱧ ᱫᱟᱠᱟᱧ ᱯᱟᱱᱛᱮᱭᱮᱫ ᱛᱟᱦᱮᱸᱫ, ᱫᱟᱠᱟ ᱵᱟᱹᱧ ᱧᱟᱢᱮᱫ ᱛᱟᱦᱮᱸᱫ, ᱢᱤᱫ ᱴᱷᱮᱱ ᱫᱟᱠᱟᱧ ᱧᱟᱢ ᱠᱮᱜᱼᱟ, ᱵᱟᱴ ᱚᱸᱰᱮ ᱩᱛᱩ ᱵᱟᱹᱱᱩᱜ ᱟᱹᱱᱤᱡ, ᱠᱷᱟᱹᱞᱤ ᱡᱤᱞ ᱠᱚ ᱩᱛᱩ ᱟᱠᱟᱫ᱾ ᱛᱚ ᱱᱚᱰᱮ ᱡᱤᱞ ᱢᱟ ᱵᱟᱲᱟᱭ ᱜᱮᱭᱟ ᱯᱮ ᱛᱤᱠᱤ ᱠᱟᱛᱮ ᱠᱚ ᱡᱚᱢᱟ, ᱛᱚ ᱵᱟᱭ ᱡᱚᱢ ᱥᱟᱱᱟ ᱞᱤᱫᱤᱧᱟ᱾ ᱛᱚ ᱵᱷᱮᱜᱟᱨ ᱡᱟᱭᱜᱟᱧ ᱦᱮᱡ ᱞᱮᱱᱟ, ᱱᱚᱰᱮ ᱧᱮᱞ ᱯᱮ, ᱱᱚᱰᱮ ᱫᱟᱹᱞ ᱢᱮᱱᱟᱜᱼᱟ, ᱱᱚᱰᱮ ᱠᱚᱵᱤ ᱩᱛᱩ ᱢᱮᱱᱟᱜᱼᱟ, ᱵᱟᱴ ᱱᱚᱰᱮ ᱫᱚ ᱫᱟᱠᱟ ᱵᱟᱭ ᱛᱟᱦᱮᱸ ᱞᱮᱱᱟ᱾ ᱛᱚ ᱱᱚᱜᱼᱚ ᱱᱚᱣᱟ ᱫᱟᱠᱟ ᱯᱟᱨᱥᱚᱞ ᱠᱟᱛᱮᱧ ᱟᱹᱜᱩ ᱠᱮᱜᱼᱟ 120-30 ᱴᱟᱠᱟ ᱛᱮ᱾ ᱦᱟᱱᱛᱮ ᱨᱮ ᱢᱤᱫᱴᱟᱝ ᱦᱳᱴᱮᱞ ᱛᱟᱦᱮᱸ ᱞᱮᱱᱟ, ᱚᱱᱛᱮ ᱠᱷᱚᱱ᱾ ᱛᱟᱯᱚᱨᱮ ᱱᱚᱰᱮᱧ ᱦᱮᱡ ᱮᱱᱟ, ᱢᱮᱛᱟᱫ ᱠᱚᱣᱟᱧ, "ᱤᱧ ᱫᱚ ᱤᱱᱡᱮᱨᱟ ᱫᱚ ᱵᱟᱹᱧ ᱡᱚᱢᱟ, ᱤᱧ ᱩᱛᱩ ᱤᱢᱟᱹᱧ ᱯᱮ, ᱫᱟᱠᱟ ᱦᱟᱱᱛᱮ ᱠᱷᱚᱱᱤᱧ ᱟᱹᱜᱩ ᱠᱮᱜᱼᱟ, ᱡᱚᱢ ᱵᱟᱠᱷᱨᱟ", ᱢᱮᱛᱟᱫ ᱠᱚᱣᱟᱧ, "ᱡᱚᱢᱟᱹᱧ, ᱛᱚ ᱤᱱᱡᱮᱨᱟ ᱫᱚ ᱵᱟᱹᱧ ᱡᱚᱢᱟ᱾" ᱛᱚ ᱟᱫᱷᱟ ᱫᱟᱠᱟ ᱟᱨᱦᱚᱸ ᱵᱟᱧᱪᱟᱣ ᱠᱟᱛᱮᱧ ᱫᱚᱦᱚ ᱟᱠᱟᱫᱼᱟ, ᱱᱚᱰᱮ ᱠᱷᱚᱱ ᱱᱚᱛᱮ ᱫᱚᱧ ᱡᱚᱢ ᱟᱠᱟᱫᱼᱟ, ᱦᱟᱱᱛᱮ ᱫᱚ ᱵᱟᱹᱧ ᱡᱚᱢ ᱟᱠᱟᱫᱼᱟ, ᱱᱚᱣᱟ ᱫᱚ ᱱᱟᱦᱟᱜ ᱧᱤᱫᱟᱹ ᱱᱟᱜ ᱤᱧ ᱡᱚᱢᱟ ᱡᱟᱦᱟᱱᱟᱜ ᱩᱛᱩ ᱥᱟᱞᱟᱜ ᱜᱮ᱾ ᱛᱚ ᱱᱚᱰᱮ ᱫᱟᱹᱞ ᱠᱚ ᱩᱛᱩ ᱟᱠᱟᱫᱼᱟ ᱟᱨ ᱱᱚᱣᱟ ᱠᱟᱹᱴᱤᱡ ᱥᱚᱵᱽᱡᱤ ᱢᱮᱱᱟᱜᱼᱟ᱾ ᱛᱚ ᱱᱚᱰᱮ ᱡᱤᱞ ᱠᱚ ᱵᱟᱭ ᱡᱚᱢ ᱥᱟᱱᱟᱧ ᱠᱟᱱᱟ, ᱫᱚ ᱱᱟᱦᱟᱜ ᱟᱨ ᱚᱠᱟ ᱴᱷᱮᱱᱤᱧ ᱥᱮᱱ ᱮᱱᱟ ᱵᱮᱥ ᱡᱟᱭᱜᱟ, ᱧᱤᱫᱟᱹ ᱱᱤᱡᱮ ᱪᱚᱸᱫᱟ ᱠᱟᱛᱮᱧ ᱡᱚᱢ ᱠᱷᱟᱱ ᱤᱧ ᱡᱚᱢᱟ᱾ ᱛᱚ ᱚᱱᱠᱟ ᱢᱮᱱᱟᱜᱼᱟ᱾ ᱛᱚ ᱡᱚᱢ ᱞᱟᱹᱜᱤᱫ᱾ ᱟᱨ ᱡᱚᱠᱷᱚᱱ ᱥᱮᱸᱜᱮᱞ ᱠᱚ ᱵᱟᱝ ᱛᱟᱦᱮᱸ ᱞᱮᱱᱟ, ᱩᱱ ᱡᱚᱠᱷᱚᱱ ᱦᱚᱲ ᱡᱩᱜᱟᱹᱲ ᱠᱚ ᱞᱟᱜᱟᱣᱮᱫ ᱛᱟᱦᱮᱸᱫ, ᱡᱟᱦᱟᱸ ᱞᱮᱠᱟ ᱨᱮᱜᱮ ᱨᱟᱯᱟᱜ ᱠᱟᱛᱮ ᱠᱚ ᱡᱚᱢᱮᱫ ᱛᱟᱦᱮᱸᱫ᱾ ᱵᱟᱹᱭ ᱵᱟᱹᱭ ᱛᱮ ᱩᱛᱩ ᱨᱮᱭᱟᱜ ᱠᱚᱱᱥᱮᱯᱴ ᱦᱮᱡ ᱮᱱᱟ, ᱵᱟᱠᱷᱟᱱ ᱢᱟᱲᱟᱝ ᱢᱟ ᱞᱟᱫ ᱠᱚ ᱛᱟᱦᱮᱸ ᱞᱮᱱᱟ᱾ ᱛᱚ ᱱᱤᱛᱚᱝ ᱤᱧ ᱪᱮᱫᱟᱜ ᱵᱟᱹᱧ ᱫᱟᱲᱮᱭᱟᱜᱼᱟ? ᱛᱚ ᱪᱚᱞᱚ ᱡᱚᱢ ᱞᱮᱜᱤᱧ, ᱡᱟᱦᱳ ᱠᱟᱹᱴᱤᱡ ᱵᱷᱮᱡᱤᱴᱮᱵᱚᱞ ᱡᱚᱢᱟᱜ ᱤᱧ ᱧᱟᱢ ᱠᱮᱜᱼᱟ᱾ ᱱᱚᱝᱠᱟ ᱜᱮ ᱫᱤᱱ ᱜᱮ ᱟᱨᱮᱧᱡᱽᱢᱮᱱᱴ ᱠᱟᱛᱮ ᱡᱚᱢ ᱯᱟᱲᱟᱣ ᱤᱧᱟ᱾ ᱟᱫᱚ ᱟᱨ ᱱᱚᱝᱠᱟ ᱠᱤᱪᱷᱩ ᱜᱟᱱ ᱦᱳᱴᱮᱞ ᱢᱮᱱᱟᱜᱼᱟ, ᱱᱚᱝᱠᱟᱛᱮ ᱥᱤᱨᱤᱭᱟᱞ ᱛᱮ ᱯᱩᱨᱟᱹ ᱦᱳᱴᱮᱞ ᱢᱮᱱᱟᱜᱼᱟ᱾ ᱟᱨ ᱱᱚᱣᱟ ᱠᱚᱫᱚ ᱵᱟᱦᱨᱮ ᱮᱨᱤᱭᱟ ᱠᱟᱱᱟ᱾ ᱮᱠᱪᱩᱭᱮᱞᱤ ᱫᱟᱠᱟ ᱡᱚᱢ ᱠᱟᱛᱮᱧ ᱦᱮᱡ ᱮᱱᱟ, ᱤᱧᱟᱹᱜ ᱦᱳᱴᱮᱞ ᱱᱚᱰᱮ ᱢᱮᱱᱟᱜᱼᱟ, ᱦᱳᱴᱮᱞ ᱤᱧ ᱦᱟᱛᱟᱣ ᱠᱟᱫᱟ᱾ ᱛᱚ ᱚᱱᱟ ᱨᱩᱢ ᱵᱷᱤᱛᱨᱤ ᱨᱮ ᱱᱟᱦᱟᱜ ᱤᱧ ᱥᱮᱱᱚᱜᱼᱟ ᱱᱟᱦᱟᱜ᱾ ᱟᱨ ᱫᱟᱠᱟ ᱡᱟᱦᱟᱸ ᱥᱟᱨᱮᱡ ᱞᱮᱱᱟ, ᱥᱟᱨᱮᱡ ᱤᱧ ᱚᱱᱟᱧ ᱟᱹᱜᱩ ᱛᱚᱨᱟ ᱟᱠᱟᱫᱼᱟ, ᱧᱤᱫᱟᱹ ᱱᱟᱦᱟᱜ ᱤᱧ ᱡᱚᱢᱟ ᱱᱟᱦᱟᱜ᱾ ᱟᱨ ᱱᱤᱛᱚᱝ ᱥᱮᱱ ᱠᱟᱛᱮ ᱵᱷᱤᱰᱤᱭᱳ ᱠᱚ ᱱᱟᱦᱟᱜ ᱤᱧ ᱮᱰᱤᱴ ᱵᱟᱲᱟᱭᱟ᱾ ᱟᱨ ᱡᱟᱦᱟᱸ ᱫᱟᱱᱤᱠᱟᱞ ᱰᱤᱯᱨᱮᱥᱚᱱ ᱨᱮᱭᱟᱜ ᱴᱨᱤᱯ ᱛᱟᱦᱮᱸ ᱞᱮᱱᱟ, ᱚᱱᱟ ᱢᱟ ᱦᱚᱞᱟ ᱨᱮ ᱪᱟᱵᱟ ᱟᱠᱟᱱᱟ᱾ ᱟᱨ ᱛᱮᱦᱮᱧ ᱱᱚᱣᱟ ᱵᱷᱤᱰᱤᱭᱳᱧ ᱮᱰᱤᱴᱟ᱾ ᱛᱮᱦᱮᱧ ᱫᱚ ᱨᱮᱥᱴ ᱤᱧ ᱦᱟᱛᱟᱣᱮᱫ ᱛᱟᱦᱮᱸᱫ, ᱧᱤᱫᱟᱹ ᱵᱷᱤᱰᱤᱭᱳ ᱠᱚᱧ ᱮᱰᱤᱴ ᱵᱟᱲᱟ ᱠᱮᱫ ᱛᱮ ᱫᱤᱱ ᱵᱮᱲᱟ ᱫᱚ ᱨᱮᱥᱴ ᱤᱧ ᱦᱟᱛᱟᱣᱮᱫ ᱛᱟᱦᱮᱸᱫ, ᱫᱟᱠᱟ ᱠᱚᱧ ᱡᱚᱢ ᱵᱟᱲᱟ ᱠᱮᱫ, ᱱᱤᱛᱚᱝ ᱱᱟᱦᱟᱜ ᱨᱮᱥᱴ ᱱᱟ, ᱧᱤᱫᱟᱹ ᱱᱟᱦᱟᱜ ᱟᱨ ᱚᱱᱟ ᱵᱷᱤᱰᱤᱭᱳᱧ ᱮᱰᱤᱴᱟ ᱱᱟᱦᱟᱜ᱾ ᱛᱚ ᱪᱮᱫ ᱤᱧ ᱞᱟᱹᱭᱮᱫ ᱛᱟᱦᱮᱸᱫ, ᱜᱟᱯᱟ ᱥᱮᱛᱟᱜ ᱱᱟᱦᱟᱜ 5 ᱵᱟᱡᱮ ᱜᱮ 6 ᱵᱟᱡᱮ ᱱᱚᱰᱮ ᱠᱷᱚᱱ ᱵᱚᱥ ᱥᱮᱱᱚᱜ ᱠᱟᱱᱟ ᱰᱟᱭᱨᱮᱠᱴ ᱟᱰᱤᱥ ᱟᱵᱟᱵᱟ, ᱵᱚᱞᱮ ᱡᱟᱦᱟᱸ ᱫᱚ ᱤᱛᱷᱳᱯᱤᱭᱟ ᱨᱮᱭᱟᱜ ᱠᱮᱯᱤᱴᱟᱞ ᱠᱟᱱᱟ, ᱚᱸᱰᱮ ᱱᱟᱦᱟᱜ ᱤᱧ ᱥᱮᱱᱚᱜᱼᱟ ᱱᱟᱦᱟᱜ᱾ ᱚᱸᱰᱮ ᱠᱷᱚᱱ ᱱᱟᱦᱟᱜ ᱡᱤᱝᱠᱟ ᱥᱮᱫ ᱱᱟᱦᱟᱜ ᱤᱧ ᱥᱮᱱᱚᱜᱼᱟ, ᱟᱨ ᱫᱩᱥᱨᱟᱹ ᱚᱸᱰᱮ ᱡᱤᱝᱠᱟ ᱥᱮᱫ ᱤᱧ ᱥᱮᱱᱚᱜᱼᱟ ᱪᱮ ᱱᱟᱦᱟᱜ ᱵᱟᱝᱟ, ᱵᱟᱴ ᱡᱤᱝᱠᱟ ᱥᱮᱱᱚᱜ ᱨᱮᱭᱟᱜ ᱤᱪᱪᱷᱟᱹ ᱢᱮᱱᱟᱜ ᱛᱤᱧᱟ᱾ ᱟᱨ ᱡᱤᱝᱠᱟ ᱛᱩᱨᱢᱤ ᱥᱮᱫ, ᱟᱨ ᱚᱸᱰᱮ ᱠᱷᱚᱱ ᱱᱟᱦᱟᱜ ᱠᱮᱱᱤᱭᱟᱧ ᱥᱮᱱᱚᱜᱼᱟ ᱱᱟᱦᱟᱜ, ᱟᱨ ᱫᱩᱥᱨᱟᱹ ᱡᱟᱦᱟᱸ ᱚᱱᱩᱯᱚᱢᱟ ᱢᱮᱱᱟᱭᱟ ᱚᱸᱰᱮ᱾ ᱟᱨ ᱚᱸᱰᱮ ᱠᱷᱚᱱ ᱱᱟᱦᱟᱜ ᱟᱨᱦᱚᱸ ᱦᱟᱱᱥ ᱛᱮᱠᱚ ᱥᱮᱫ ᱱᱟᱦᱟᱜ ᱵᱚᱱ ᱥᱮᱱᱚᱜᱼᱟ᱾ ᱴᱮᱸᱜᱮ ᱴᱮᱸᱜᱮ ᱜᱤᱫᱽᱨᱟᱹ ᱥᱟᱶ ᱱᱟᱦᱟᱜ ᱵᱚᱱ ᱧᱟᱯᱟᱢᱟ, ᱴᱮᱸᱜᱮ ᱴᱮᱸᱜᱮ ᱜᱤᱫᱽᱨᱟᱹ᱾ ᱛᱚ ᱚᱱᱟ ᱯᱞᱟᱱ ᱢᱮᱱᱟᱜ ᱛᱤᱧᱟ ᱱᱟᱦᱟᱜ, ᱧᱮᱞᱮᱫ ᱟᱹᱧ ᱪᱮᱫ ᱞᱮᱠᱟᱧ ᱤᱭᱟᱹᱭᱮᱫᱼᱟ ᱱᱟᱦᱟᱜ᱾ ᱟᱨ ᱱᱤᱛᱚᱝ ᱴᱟᱭᱤᱢ ᱢᱮᱱᱟᱜ ᱜᱮᱭᱟ, ᱛᱚ ᱢᱟᱨᱪ ᱮᱱᱰ ᱫᱷᱟᱹᱵᱤᱡ ᱯᱟᱞᱮᱱ ᱱᱟᱦᱟᱜ, ᱢᱟᱨᱪ ᱮᱱᱰ ᱭᱟ ᱮᱯᱨᱤᱞ, ᱛᱤᱱᱟᱹᱜ ᱫᱤᱱ ᱱᱟᱦᱟᱜ ᱟᱯᱷᱨᱤᱠᱟ ᱨᱮ ᱢᱤᱱᱟᱹᱧᱟ, ᱪᱮᱫᱟᱜ ᱥᱮ ᱱᱤᱛᱚᱝ ᱯᱩᱭᱥᱟᱹ ᱯᱚᱛᱨᱚ ᱠᱟᱹᱴᱤᱡ ᱯᱨᱚᱵᱞᱮᱢ ᱢᱮᱱᱟᱜᱼᱟ᱾ ᱛᱚ ᱦᱚᱞᱟ ᱢᱟᱦᱫᱮᱨ ᱜᱮ ᱚᱱᱮ 30, 35, 36 ᱦᱟᱡᱟᱨ ᱴᱟᱠᱟᱧ ᱮᱢᱟᱫ ᱫᱮᱭᱟ ᱩᱱᱤ ᱴᱩᱨ ᱵᱟᱞᱟ, ᱡᱟᱥᱴ 3 ᱫᱤᱱ ᱵᱟᱠᱷᱨᱟ᱾ ᱛᱚ ᱟᱹᱰᱤᱜᱟᱱ ᱠᱟᱹᱴᱤᱡ ᱱᱤᱛᱚᱝ ᱯᱨᱚᱵᱞᱮᱢ ᱨᱤᱧ ᱥᱮᱱᱚᱜ ᱠᱟᱱᱟ᱾ ᱚᱲᱟᱜ ᱨᱮ ᱩᱱᱟᱹᱜ ᱫᱤᱱ ᱢᱤᱫ ᱪᱟᱸᱫᱚᱧ ᱛᱟᱦᱮᱸ ᱞᱮᱱᱟ, ᱟᱭᱳᱣᱟᱜ ᱵᱷᱟᱸᱰᱟᱱ ᱠᱚ ᱥᱮᱱ ᱮᱱᱟ, ᱟᱹᱰᱤᱜᱟᱱ ᱯᱩᱭᱥᱟᱹ ᱠᱚ ᱠᱷᱚᱨᱪᱟ ᱞᱮᱱᱟ᱾ ᱛᱟᱨᱯᱚᱨᱮ ᱦᱮᱡ ᱠᱟᱛᱮ ᱠᱮᱢᱮᱨᱟ ᱠᱚ ᱠᱩᱢᱵᱽᱲᱩᱭᱮᱱᱟ, ᱨᱩᱣᱟᱹᱭᱮᱱᱟᱹᱧ᱾ ᱛᱚ ᱟᱹᱰᱤᱜᱟᱱ ᱯᱨᱚᱵᱞᱮᱢ ᱛᱟᱞᱟᱨᱮ ᱥᱮᱱᱚᱜ ᱠᱟᱱ ᱛᱟᱦᱮᱱᱤᱧ, ᱱᱤᱛᱚᱝ ᱵᱟᱹᱭ ᱵᱟᱹᱭ ᱛᱮ ᱱᱟᱦᱟᱜ ᱥᱚᱞᱵᱷ ᱤᱫᱤᱭᱮᱫᱼᱟ᱾ ᱚᱱᱟ ᱠᱷᱟᱹᱛᱤᱨ ᱴᱟᱨᱜᱮᱴ ᱟᱠᱟᱫᱟᱹᱧ 6 ᱢᱟᱥ ᱱᱟᱦᱟᱜ ᱤᱧ ᱤᱱᱰᱤᱭᱟ ᱛᱮ ᱵᱟᱹᱧ ᱥᱮᱱᱚᱜᱼᱟ, ᱱᱤᱛᱚᱝ ᱠᱚᱱᱴᱤᱱᱤᱭᱩᱥᱞᱤᱧ ᱴᱨᱟᱵᱷᱮᱞᱟ ᱱᱟᱦᱟᱜ᱾ ᱟᱨ ᱟᱯᱮ ᱦᱚᱸ ᱟᱯᱷᱨᱤᱠᱟ ᱟᱹᱰᱤ ᱜᱟᱱ ᱯᱮ ᱧᱮᱞ ᱠᱮᱜᱼᱟ, ᱱᱤᱛᱚᱝ ᱨᱟᱥᱤᱭᱟ ᱟᱨ ᱪᱟᱭᱱᱟ ᱥᱮᱫ ᱱᱟᱦᱟᱜ ᱤᱧ ᱢᱩᱵᱷ ᱞᱟᱹᱜᱤᱫ ᱱᱟᱦᱟᱜ, ᱟᱨ ᱢᱤᱫ ᱪᱟᱸᱫᱚ ᱯᱚᱨᱮ ᱯᱚᱨᱮ ᱛᱮᱜᱮ ᱠᱷᱟᱹᱞᱤ ᱯᱩᱭᱥᱟᱹ ᱠᱚ ᱠᱟᱹᱴᱤᱡ ᱟᱨᱮᱧᱡᱽ ᱵᱟᱲᱟ ᱧᱚᱜ ᱞᱮᱜᱮ ᱛᱟᱨᱯᱚᱨᱮ᱾ ᱛᱚ ᱚᱱᱟᱜᱮ ᱱᱚᱣᱟ ᱵᱷᱤᱰᱤᱭᱳ ᱱᱚᱰᱮᱧ ᱢᱩᱪᱟᱹᱫᱮᱜᱼᱟ᱾ ᱵᱷᱤᱰᱤᱭᱳ ᱪᱮᱫ ᱞᱮᱠᱟ ᱵᱩᱡᱷᱟᱹᱣ ᱠᱮᱜᱼᱟ ᱱᱤᱭᱟᱹᱛᱮ ᱠᱚᱢᱮᱱᱴ ᱠᱟᱛᱮ ᱞᱟᱹᱭ ᱯᱮ᱾ ᱵᱷᱤᱰᱤᱭᱳ ᱫᱷᱚᱨᱚ ᱯᱮ ᱠᱩᱥᱤᱭᱟᱜ ᱠᱟᱱᱟ, ᱵᱷᱤᱰᱤᱭᱳ ᱞᱟᱭᱤᱠ ᱯᱮ, ᱪᱮᱱᱮᱞ ᱥᱟᱵᱥᱠᱨᱟᱭᱤᱵ ᱯᱮ, ᱠᱚᱢᱮᱱᱴ ᱠᱟᱛᱮ ᱞᱟᱹᱭ ᱯᱮ ᱪᱮᱫ ᱞᱮᱠᱟ ᱵᱩᱡᱷᱟᱹᱣ ᱠᱮᱜᱼᱟ᱾ ᱟᱨ ᱧᱟᱯᱟᱢ ᱟᱵᱚᱱ ᱱᱮᱠᱥᱴ ᱵᱷᱤᱰᱤᱭᱳ ᱨᱮ ᱟᱹᱰᱤ ᱞᱚᱜᱚᱱ᱾ ᱢᱟ ᱛᱚᱵᱮ ᱠᱷᱟᱱ ᱡᱚᱦᱟᱨ ᱜᱮ, ᱦᱤᱨᱞᱟᱹ ᱢᱟᱨᱟᱝ ᱵᱩᱨᱩ᱾